ᱡᱚᱦᱟᱨ ᱜᱮ, ᱥᱩᱱᱫᱚᱨ ᱢᱳᱦᱚᱱ ᱦᱮᱢᱵᱨᱚᱢ, ᱳᱰᱤᱥᱟ᱾ ᱛᱮᱦᱮᱧ ᱢᱤᱫ ᱠᱟᱛᱷᱟ ᱞᱟᱹᱭ ᱥᱟᱱᱟᱧ ᱠᱟᱱᱟ, ᱡᱟᱦᱟᱸ ᱪᱮ ᱫᱤᱱᱟᱹᱢ ᱦᱤᱞᱳᱜ ᱜᱮ ᱯᱷᱳᱱ ᱛᱮ ᱟᱹᱰᱤᱜᱟᱱ ᱯᱮᱥᱮᱱᱴ ᱠᱚ ᱠᱩᱞᱤᱧ ᱠᱟᱱᱟ ᱟᱨ ᱵᱟᱝ ᱯᱮᱥᱮᱱᱴ ᱠᱚᱦᱚᱸ ᱠᱚ ᱠᱩᱞᱤᱧ ᱠᱟᱱᱟ ᱡᱮ ᱠᱤᱰᱱᱤ, ᱞᱤᱵᱷᱟᱨ, ᱦᱟᱨᱴ ᱪᱷᱟᱰᱟ ᱟᱨ ᱮᱴᱟᱜᱟᱜ ᱪᱮᱫ ᱠᱚᱵᱤᱱ ᱨᱟᱱ ᱠᱟᱱᱟ ᱟᱨ ᱪᱮᱫ ᱠᱚ ᱟᱹᱵᱤᱱ ᱴᱷᱮᱱ ᱨᱟᱱ ᱧᱟᱢᱚᱜ ᱠᱟᱱᱟ, ᱡᱟᱦᱟᱸ ᱪᱮ ᱯᱩᱨᱟᱹ ᱥᱟᱠᱥᱮᱥ ᱨᱟᱱ᱾ ᱚᱱᱟ ᱠᱩᱠᱞᱤ ᱨᱮᱱᱟᱝ ᱞᱟᱹᱱᱟᱹᱭ ᱞᱮᱠᱟ ᱛᱮᱜᱮ ᱱᱟᱦᱟᱜ ᱛᱮᱦᱮᱧ ᱫᱚ ᱵᱷᱤᱰᱤᱭᱳ ᱫᱚᱞᱤᱧ ᱵᱮᱱᱟᱣᱮᱫᱼᱟ᱾ ᱚᱱᱟ ᱠᱚᱫᱚ ᱵᱟᱰᱟᱭ ᱛᱟᱦᱮᱱ ᱞᱟᱹᱠᱛᱤ ᱠᱟᱱᱟ᱾ ᱡᱤᱭᱚᱱ ᱠᱤᱰᱱᱤ ᱠᱮᱭᱟᱨ ᱨᱮᱫᱚ kidney, heart, liver, prostate, pancreas ᱟᱨ ᱚᱱᱟ ᱞᱟᱠᱣᱟ ᱞᱮᱠᱟᱱᱟᱜ ᱥᱟᱶ ᱥᱟᱶᱛᱮ ᱟᱨᱦᱚᱸ ᱠᱩᱲᱤ ᱦᱚᱯᱚᱱ ᱠᱚᱣᱟᱜ ᱵᱨᱮᱥᱴ ᱪᱮᱛᱟᱱ ᱨᱮ ᱯᱨᱚᱵᱞᱮᱢ, ᱵᱨᱮᱥᱴ ᱠᱮᱱᱥᱟᱨ ᱦᱩᱭᱮᱱ, ᱟᱨ ᱤᱭᱩᱴᱨᱟᱥ ᱪᱮᱛᱟᱱ ᱛᱮ, ᱢᱟᱱᱮ ᱡᱟᱦᱟᱸ ᱪᱮ ᱟᱵᱚ ᱯᱤᱨᱤᱭᱚᱰ ᱡᱚᱦᱚᱜ ᱦᱟᱹᱥᱩ ᱠᱚᱣᱟ, ᱟᱨ ᱫᱷᱟᱹᱛᱩ ᱪᱟᱞᱟᱜᱼᱟ, ᱟᱨ ᱜᱤᱫᱽᱨᱟᱹ ᱯᱤᱫᱽᱨᱟᱹ ᱯᱨᱚᱵᱞᱮᱢ, ᱟᱨ ᱚᱱᱠᱟ ᱟᱨ ᱠᱩᱲᱤ ᱦᱚᱯᱚᱱᱟᱜ ᱥᱮᱠᱥᱩᱣᱟᱞ ᱯᱨᱚᱵᱞᱮᱢ, ᱡᱟᱦᱟᱸ ᱪᱮ ᱯᱷᱤᱞᱤᱝᱥ ᱜᱮ ᱛᱟᱠᱚ ᱵᱟᱝ ᱦᱤᱡᱩᱜᱼᱟ, ᱟᱨ ᱚᱱᱠᱟ ᱟᱨ ᱠᱚᱲᱟ ᱦᱚᱯᱚᱱ ᱠᱚᱣᱟᱜ ᱦᱚᱸ ᱥᱮᱠᱥᱩᱣᱟᱞ ᱯᱨᱚᱵᱞᱮᱢ ᱦᱩᱭᱮᱱ, ᱟᱨ ᱢᱟᱱᱮ ᱡᱟᱦᱟᱸ ᱪᱮ ᱱᱚᱯᱩᱝᱥᱚᱠ ᱫᱤᱠᱩ ᱛᱮᱠᱚ ᱢᱮᱱᱟ, ᱚᱱᱟ ᱪᱮᱛᱟᱱ ᱛᱮ ᱦᱩᱭᱮᱱ, ᱜᱤᱫᱽᱨᱟᱹ ᱯᱤᱫᱽᱨᱟᱹ ᱵᱟᱠᱚ ᱦᱩᱭᱩᱜᱼᱟ, ᱥᱩᱠᱨᱟᱬᱩ ᱵᱚᱰᱤ ᱨᱮ ᱵᱟᱠᱚ ᱯᱟᱭᱫᱟᱜ ᱠᱟᱱᱟ, ᱵᱟᱠᱚ ᱵᱮᱱᱟᱜ ᱠᱟᱱ ᱛᱟᱭᱟ, ᱟᱨ ᱡᱮ ᱤᱭᱟᱹ ᱛᱟᱭ, ᱢᱟᱱᱮ ᱵᱤᱨᱡᱚ ᱟᱨ ᱵᱟᱝ ᱥᱩᱠᱨᱚ ᱛᱟᱭ ᱯᱟᱛᱞᱟ ᱜᱮᱭᱟ, ᱠᱚᱲᱟ ᱦᱚᱯᱚᱱᱟᱜ ᱦᱚᱸ᱾ ᱟᱨ ᱱᱚᱣᱟ ᱠᱚ ᱦᱚᱸ ᱨᱟᱱᱚᱜᱚᱜ ᱠᱟᱱᱟ᱾ ᱱᱚᱣᱟ ᱥᱟᱶᱛᱮ ᱵᱟᱛ ᱦᱩᱭᱱᱟ, ᱟᱢᱵᱟᱛ ᱦᱩᱭᱱᱟ, ᱟᱨ ᱛᱟᱨᱯᱚᱨᱮ ᱱᱚᱣᱟ ᱜᱩᱨᱢᱤ ᱦᱩᱭᱱᱟ, ᱟᱨ ᱱᱚᱣᱟ ᱪᱮᱫ ᱠᱚ ᱢᱮᱛᱟᱜᱼᱟ, ᱱᱚᱣᱟ ᱞᱤᱵᱷᱟᱨ ᱯᱨᱚᱵᱞᱮᱢ ᱦᱩᱭᱱᱟ, ᱤᱱᱟᱹ ᱠᱟᱛᱮ ᱱᱚᱣᱟ ᱯᱨᱚᱥᱴᱮᱴ ᱯᱨᱚᱵᱞᱮᱢ ᱦᱩᱭᱱᱟ, ᱤᱱᱟᱹ ᱠᱟᱛᱮ ᱱᱚᱣᱟ ᱥᱴᱳᱱ ᱯᱨᱚᱵᱞᱮᱢ ᱦᱩᱭᱱᱟ, ᱠᱤᱰᱱᱤ ᱯᱷᱮᱞᱤᱭᱚᱨ ᱢᱟ ᱚᱱᱟ ᱢᱟ ᱨᱟᱱ ᱪᱟᱹᱞᱩ ᱟᱠᱟᱱ ᱜᱮᱭᱟ᱾ ᱤᱱᱟᱹ ᱠᱟᱛᱮ ᱱᱚᱣᱟ ᱡᱟᱦᱟᱸ ᱠᱚ ᱢᱮᱛᱟᱜ ᱠᱟᱱᱟ ᱱᱚᱣᱟ ᱴᱷᱚᱬᱮ ᱦᱟᱹᱥᱩ ᱦᱩᱭᱮᱱ, ᱡᱤᱞ ᱦᱟᱹᱥᱩ ᱦᱩᱭᱮᱱ, ᱵᱟᱠᱷᱟᱱ ᱤᱭᱩᱨᱤᱠ ᱮᱥᱤᱰ ᱵᱟᱲᱦᱟᱜ ᱠᱟᱱᱟ, ᱚᱱᱟ ᱦᱩᱭᱮᱱᱟ, ᱵᱟᱠᱷᱟᱱ ᱦᱚᱲᱢᱚ ᱦᱟᱹᱥᱩ ᱦᱩᱭᱮᱱᱟ, ᱟᱨ ᱵᱟᱠᱷᱟᱱ ᱡᱷᱟᱲᱟᱣ ᱠᱚ ᱵᱟᱝ ᱠᱞᱤᱭᱟᱨᱚᱜ ᱠᱟᱱᱟ, ᱚᱱᱟ ᱦᱩᱭᱮᱱᱟ, ᱚᱱᱟ ᱠᱚ᱾ ᱟᱨ ᱵᱟᱠᱷᱟᱡ ᱫᱚ ᱠᱩᱲᱤ ᱦᱚᱯᱚᱱ ᱠᱚ ᱡᱟᱦᱟᱸ ᱯᱤᱨᱤᱭᱳᱰ ᱴᱷᱤᱠ ᱵᱟᱝ ᱪᱟᱞᱟᱜ ᱠᱟᱱᱟ, ᱡᱟᱦᱟᱸ ᱯᱷᱚᱲᱚ ᱨᱮ ᱦᱚᱲᱮ ᱦᱮᱸᱫᱮ ᱩᱛᱟᱹᱨᱚᱜ ᱠᱟᱱᱟ, ᱟᱨ ᱱᱚᱣᱟ ᱢᱟᱱᱮ ᱯᱩᱨᱟᱹ ᱨᱩᱜᱽᱬᱚ ᱩᱛᱟᱹᱨᱚᱜ ᱠᱟᱱᱟᱭ, ᱢᱟᱱᱮ ᱢᱚᱨᱟ ᱜᱮ ᱢᱚᱨᱟ ᱩᱛᱟᱹᱨᱚᱜ ᱠᱟᱱᱟᱭ, ᱪᱮᱨᱦᱟ ᱯᱷᱮᱥ ᱯᱷᱤᱜᱟᱨ ᱦᱚᱸ ᱵᱟᱝ ᱦᱤᱡᱩᱜ ᱠᱟᱱᱟ᱾ ᱚᱱᱟ ᱤᱫᱤ ᱠᱟᱛᱮ ᱛᱚ ᱚᱱᱟ ᱠᱚ ᱞᱮᱠᱟᱱ ᱞᱮᱠᱟᱱᱟᱜ ᱱᱤᱛᱚᱜ ᱫᱷᱟᱹᱵᱤᱡ ᱛᱮ ᱡᱟᱦᱟᱸ ᱱᱟᱦᱟᱜ ᱴᱷᱤᱠ ᱟᱠᱟᱱᱟ ᱟᱨ ᱠᱚ ᱵᱮᱥᱚᱜ ᱠᱟᱱᱟ᱾ ᱛᱟᱨᱯᱚᱨᱮ ᱞᱟᱡ ᱜᱷᱟᱣ ᱠᱚ ᱦᱩᱭᱮᱱᱟ᱾ ᱟᱨ ᱤᱱᱟᱹ ᱟᱨ ᱢᱤᱫᱴᱟᱝ ᱠᱟᱛᱷᱟ, ᱡᱟᱦᱟᱸᱭ ᱠᱚᱨᱮᱱ ᱜᱤᱫᱽᱨᱟᱹ ᱯᱤᱫᱽᱨᱟᱹ ᱠᱚ ᱵᱟᱠᱚ ᱦᱩᱭᱩᱜ ᱠᱟᱱ ᱛᱟᱵᱚᱱᱟ, ᱠᱩᱲᱤ ᱟᱨ ᱠᱚᱲᱟ ᱵᱟᱱᱟ ᱦᱚᱲ ᱜᱮ ᱫᱮᱠᱷᱟᱣ ᱦᱩᱭ ᱟᱠᱟᱱᱟ, ᱚᱱᱟ ᱫᱚ ᱵᱟᱱᱟ ᱦᱚᱲ ᱥᱟᱞᱟᱜ ᱜᱮ ᱜᱟᱯᱟᱞᱢᱟᱨᱟᱣ ᱦᱩᱭᱩᱜᱼᱟ᱾ ᱚᱱᱟ ᱫᱚ ᱧᱮᱞ ᱦᱩᱭᱩᱜᱼᱟ ᱡᱮ ᱵᱟᱝ ᱚᱠᱟ ᱥᱮᱫ ᱜᱟᱹᱞᱛᱤ ᱢᱮᱱᱟᱜᱼᱟ, ᱚᱠᱚᱭᱟᱜ ᱦᱚᱲᱢᱚ ᱨᱮ ᱜᱟᱹᱞᱛᱤ ᱢᱮᱱᱟᱜᱼᱟ, ᱠᱚᱲᱟ ᱯᱟᱦᱴᱟ ᱦᱟᱜ ᱨᱮᱭᱟᱜ ᱪᱮ ᱠᱩᱲᱤ ᱯᱟᱦᱴᱟ ᱨᱮ ᱜᱟᱹᱞᱛᱤ ᱢᱮᱱᱟᱜᱼᱟ᱾ ᱥᱚᱢᱚᱭ ᱠᱩᱲᱤ ᱜᱮᱵᱚᱱ ᱫᱚᱥ ᱠᱚᱣᱟ ᱡᱮ ᱱᱩᱭ ᱫᱚ ᱠᱚᱲᱟ ᱵᱟᱝᱟ, ᱢᱟᱱᱮ ᱜᱤᱫᱽᱨᱟᱹ ᱜᱮᱛᱟᱭ ᱵᱟᱠᱚ ᱦᱩᱭᱩᱜ ᱠᱟᱱᱟ, ᱠᱩᱲᱤ ᱜᱮᱵᱚ ᱫᱚᱥ ᱠᱚᱣᱟ, ᱢᱟᱱᱮ ᱵᱟᱹᱦᱩ ᱠᱩᱲᱤ ᱜᱮ᱾ ᱚᱱᱟ ᱫᱚ ᱱᱟᱦᱟᱜ ᱵᱟᱝᱟ᱾ ᱚᱱᱟ ᱫᱚ ᱦᱳᱭᱛᱳ ᱵᱟᱱᱟᱨ ᱥᱟᱦᱟ ᱜᱮ ᱫᱚᱥ ᱦᱩᱭ ᱫᱟᱲᱮᱭᱟᱜᱼᱟ, ᱠᱩᱲᱤ ᱥᱟᱦᱟ ᱵᱟᱠᱷᱟᱱ ᱠᱚᱲᱟ ᱥᱟᱦᱟ᱾ ᱚᱱᱟ ᱫᱚ ᱧᱮᱞ ᱦᱩᱭᱩᱜᱼᱟ ᱜᱟᱯᱟᱞᱢᱟᱨᱟᱣ ᱠᱟᱛᱮ᱾ ᱚᱱᱟ ᱞᱮᱠᱟ ᱠᱷᱟᱱ ᱫᱚ ᱱᱟᱯᱟᱭᱚᱜᱼᱟ᱾ ᱟᱫᱚ ᱚᱱᱟ ᱪᱤᱠᱟᱹ ᱚᱱᱟ ᱫᱚ ᱵᱟᱱᱟ ᱦᱚᱲ ᱠᱤᱱ ᱫᱮᱠᱷᱟᱭᱟ ᱩᱱᱠᱤᱱ ᱫᱚ, ᱚᱱᱟ ᱪᱮᱛᱟᱱ ᱛᱮ᱾ ᱟᱨ ᱢᱤᱫᱴᱟᱝ ᱠᱟᱛᱷᱟ, ᱫᱚᱲᱦᱟ ᱚᱱᱟ ᱠᱟᱛᱷᱟ ᱜᱮᱞᱤᱧ ᱨᱚᱲᱟ, ᱡᱟᱦᱟᱸ ᱪᱮ ᱨᱚᱲ ᱠᱚ ᱞᱟᱡᱟᱣᱜᱼᱟ, ᱜᱟᱞᱢᱟᱨᱟᱣ ᱵᱟᱭ ᱥᱟᱱᱟ ᱠᱚᱣᱟ, ᱞᱟᱡᱟᱣ ᱛᱮ, ᱚᱱᱟ ᱫᱚ ᱚᱱᱠᱟ ᱠᱤᱪᱷᱩ ᱫᱚ ᱵᱟᱝᱟ᱾ ᱡᱩᱫᱤ ᱯᱮ ᱞᱟᱡᱟᱣᱜ ᱛᱟᱵᱚᱱᱟ, ᱠᱩᱲᱤ ᱦᱩᱭᱱᱟ, ᱠᱚᱲᱟ ᱦᱩᱭᱱᱟ, ᱤᱧ ᱦᱳᱣᱟᱴᱥᱚᱯ ᱛᱮᱯᱮ ᱞᱟᱹᱭᱟᱹᱧᱟ, ᱢᱤᱛᱟᱹᱧᱟ ᱯᱮ, ᱡᱮ ᱱᱚᱣᱟ ᱥᱮᱠᱥᱩᱣᱟᱞ ᱪᱮᱛᱟᱱ ᱛᱮ, ᱢᱤᱢᱤᱫᱴᱟᱝ ᱠᱩᱲᱤᱭᱟᱜ, ᱠᱚᱲᱟ ᱡᱩᱫᱤ ᱟᱡ ᱢᱟᱱᱮ ᱫᱮᱦᱚ ᱢᱤᱞᱚᱱ ᱥᱟᱱᱟᱭᱟ, ᱦᱚᱲᱢᱚ ᱢᱤᱞᱚᱱ ᱥᱟᱱᱟᱭᱟ ᱠᱩᱲᱤ ᱛᱩᱞᱩᱡ, ᱢᱮᱱᱠᱷᱟᱱ ᱠᱩᱲᱤ ᱫᱚ ᱚᱱᱟᱨᱮ ᱪᱮᱫ ᱯᱷᱤᱞᱤᱝᱥ ᱵᱟᱭ ᱵᱩᱡᱷᱟᱹᱣᱟ, ᱟᱨ ᱪᱮᱫ ᱦᱚᱸ ᱚᱱᱟ ᱨᱮᱭᱟᱜ ᱨᱤᱭᱮᱠᱥᱚᱱ ᱜᱮ ᱛᱟᱭ ᱵᱟᱭ ᱛᱟᱦᱮᱱᱟ᱾ ᱚᱱᱟ ᱫᱚ ᱦᱩᱭᱩᱜ ᱠᱟᱱᱟ ᱟᱹᱰᱤ ᱢᱟᱨᱟᱝ ᱠᱩᱲᱤᱭᱟᱜ ᱵᱮᱢᱟᱨ ᱟᱨ ᱯᱨᱚᱵᱞᱮᱢ᱾ ᱡᱩᱫᱤ ᱚᱱᱠᱟᱱᱟᱜ ᱚᱱᱟ ᱯᱨᱚᱵᱞᱮᱢ ᱠᱩᱲᱤᱭᱟᱜ ᱛᱟᱦᱮᱱᱟ, ᱮᱱᱠᱷᱟᱱ ᱩᱱᱠᱩ ᱜᱤᱫᱽᱨᱟᱹ ᱯᱤᱫᱽᱨᱟᱹ ᱦᱩᱭᱩᱜ ᱦᱚᱸ ᱢᱩᱥᱠᱤᱞ ᱜᱮᱭᱟ᱾ ᱳᱵᱷᱟᱨᱤ ᱦᱩᱭᱛᱚ ᱱᱤᱥᱛᱮᱡᱽ ᱜᱮᱭᱟ, ᱟᱡᱟᱜ ᱯᱤᱴᱩᱭᱴᱟᱨᱤ ᱜᱞᱟᱱᱰ ᱦᱩᱭᱛᱚ ᱱᱤᱥᱛᱮᱡᱽ ᱜᱮᱭᱟ, ᱚᱱᱟ ᱞᱮᱠᱟᱱ ᱠᱟᱛᱷᱟ᱾ ᱟᱨ ᱟᱫᱚ ᱚᱱᱟ ᱦᱳᱣᱟᱴᱥᱚᱯ ᱨᱮᱦᱚᱸ ᱯᱮ ᱚᱞᱟᱹᱧᱟ, ᱵᱟᱠᱷᱟᱱ ᱢᱮᱥᱮᱡᱽ ᱛᱮᱯᱮ ᱚᱞᱟᱹᱧᱟ᱾ ᱦᱳᱣᱟᱴᱥᱚᱯ ᱱᱚᱢᱵᱚᱨ ᱤᱧᱟᱹᱜ ᱦᱩᱭᱩᱜ ᱠᱟᱱᱟ 6370681956, 6370681956᱾ ᱟᱨ ᱢᱤᱫᱴᱟᱝ ᱱᱚᱢᱵᱚᱨ ᱢᱮᱱᱟᱜᱼᱟ, ᱚᱱᱟ ᱯᱷᱳᱱ ᱱᱚᱢᱵᱚᱨ ᱠᱟᱱᱟ 8763604005, 8763604005᱾ ᱠᱚᱲᱟ ᱵᱚᱭᱦᱟ ᱠᱚᱦᱚᱸ ᱚᱱᱠᱟᱜᱮ, ᱩᱱᱠᱩ ᱦᱚᱸ ᱵᱟᱠᱚ ᱫᱤᱞᱟ, ᱞᱟᱡᱟᱜ ᱟᱠᱚ, ᱵᱚᱛᱚᱨᱚᱜ ᱟᱠᱚ, ᱫᱷᱟᱹᱛᱩ ᱥᱚᱠᱛᱚ ᱪᱟᱞᱟᱜ ᱛᱟᱭᱟ᱾ ᱟᱨ ᱵᱟᱠᱷᱟᱡ ᱫᱚ ᱢᱟᱱᱮ ᱫᱮᱦᱚ ᱢᱤᱞᱚᱱ ᱚᱠᱛᱚ ᱨᱮ ᱟᱡᱤᱡ ᱯᱟᱨᱴᱱᱟᱨ ᱟᱨ ᱵᱟᱝᱠᱷᱟᱱ ᱟᱡᱤᱡ ᱮᱨᱟ ᱵᱟᱭ ᱥᱟᱴᱤᱥᱯᱷᱟᱭᱤᱰ ᱫᱟᱲᱮᱭᱟᱭᱟ, ᱟᱡᱟᱜ ᱨᱟᱹᱥᱠᱟᱹ ᱛᱮ ᱟᱡ ᱵᱟᱭ ᱨᱟᱹᱥᱠᱟᱹ ᱯᱩᱨᱟᱹᱣ ᱦᱚᱪᱚ ᱫᱟᱲᱮᱭᱟᱭᱟ᱾ ᱱᱚᱜᱼᱚ ᱱᱟ ᱠᱚ ᱟᱹᱰᱤ ᱢᱟᱨᱟᱝ ᱢᱟᱨᱟᱝ ᱰᱤᱡᱤᱡᱽ ᱠᱟᱱᱟ, ᱯᱨᱚᱵᱞᱮᱢ ᱠᱟᱱᱟ᱾ ᱟᱫᱚ ᱱᱚᱣᱟ ᱠᱚ ᱪᱮᱛᱟᱱ ᱛᱮ ᱵᱟᱝ ᱞᱟᱡᱟᱣ ᱠᱟᱛᱮ, ᱱᱚᱝᱠᱟ ᱚᱱᱮ ᱱᱚᱢᱵᱚᱨᱤᱧ ᱞᱟᱹᱭ ᱠᱮᱫ, ᱚᱱᱟᱛᱮ ᱯᱷᱳᱱ ᱠᱟᱛᱮ ᱨᱮᱦᱚᱸ, ᱟᱯᱮ ᱦᱳᱣᱟᱴᱥᱚᱯ ᱠᱟᱛᱮ ᱨᱮᱦᱚᱸ, ᱢᱮᱥᱮᱡᱽ ᱠᱟᱛᱮ ᱨᱮᱦᱚᱸ ᱯᱮ ᱞᱟᱹᱭ ᱠᱷᱟᱱ ᱱᱟᱯᱟᱭᱚᱜᱼᱟ᱾ ᱡᱟᱦᱟᱸ ᱞᱮᱠᱟᱛᱮ ᱥᱩᱞᱩᱠ ᱡᱤᱭᱚᱱ ᱵᱚᱱ ᱠᱷᱟᱸᱰᱟᱣ ᱢᱟ, ᱱᱟᱯᱟᱭ ᱛᱮᱜᱮ ᱵᱚᱱ ᱪᱟᱞᱟᱜ ᱢᱟ᱾ ᱦᱟᱭ ᱦᱟᱭ ᱛᱮ ᱠᱚᱥᱴᱚ ᱠᱟᱛᱮ ᱟᱞᱚ ᱵᱚᱱ ᱞᱚᱡᱽᱡᱤᱛᱚᱜ ᱢᱟ, ᱟᱞᱚ ᱵᱚᱱ ᱞᱟᱡᱟᱣ ᱯᱟᱲᱟᱜ ᱢᱟ, ᱟᱨ ᱦᱟᱭ ᱦᱟᱭ ᱛᱮ ᱠᱚᱥᱴᱚ ᱠᱟᱛᱮ ᱟᱞᱚ ᱵᱚᱱ ᱛᱟᱦᱮᱱ ᱢᱟ᱾ ᱟᱨ ᱵᱟᱹᱲᱛᱤ ᱵᱟᱹᱞᱤᱧ ᱞᱟᱹᱭᱟ, ᱫᱟᱨᱟᱭ ᱵᱷᱤᱰᱤᱭᱳ ᱠᱚᱨᱮ ᱟᱨ ᱫᱤᱱ, ᱟᱨ ᱫᱚ ᱛᱮᱦᱮᱧ ᱫᱚ ᱤᱱᱟᱹᱜ ᱜᱮ, ᱢᱟ ᱡᱚᱦᱟᱨ᱾